ᱫᱷᱟᱹᱨᱛᱤ ᱯᱩᱨᱤ ᱨᱮ ᱟᱵᱤᱱᱟᱜ ᱧᱩᱛᱩᱢ ᱠᱚ ᱪᱮᱫ ᱠᱮᱫᱟ᱾ ᱤᱧ ᱫᱚ ᱯᱩᱞᱤᱥ ᱤᱱᱥᱯᱮᱠᱴᱚᱨ ᱤᱧ ᱡᱚᱭᱮᱱ ᱠᱮᱫᱟ ᱵᱟᱵᱟ᱾ ᱵᱟᱵᱟ, ᱟᱨ ᱤᱧ ᱫᱚ ᱥᱚᱨᱠᱟᱨᱤ ᱦᱟᱥᱯᱟᱛᱟᱞ CMO ᱪᱟᱹᱠᱨᱤᱧ ᱡᱚᱭᱮᱱ ᱠᱮᱫᱟ᱾ ᱵᱟᱵᱟ, ᱟᱨ ᱤᱧ ᱫᱚ ᱠᱩᱪᱤᱭᱟᱹ ᱠᱚᱪᱟ ᱵᱞᱚᱠ ᱨᱮ BDO chair ᱨᱤᱧ ᱫᱩᱲᱩᱵ ᱮᱱᱟ᱾ ᱵᱟᱵᱟ, ᱪᱮᱫ ᱮᱢ ᱩᱭᱦᱟᱹᱨᱮᱜᱼᱟ ᱵᱟᱵᱟ? ᱛᱮᱦᱮᱧ ᱟᱞᱮ ᱫᱚ ᱦᱚᱯᱚᱱ ᱱᱩᱱᱟᱹᱜ ᱢᱟᱨᱟᱝ ᱴᱷᱟᱶ ᱨᱮ ᱪᱟᱹᱠᱨᱤ ᱞᱮ ᱡᱚᱭᱮᱱ ᱠᱮᱜᱼᱟ᱾ ᱟᱨ ᱟᱢ ᱫᱚ ᱱᱚᱣᱟ ᱞᱟᱹᱜᱤᱫ ᱨᱟᱹᱥᱠᱟᱹ ᱵᱟᱝ ᱠᱟᱛᱮ ᱜᱚᱥᱚᱢ ᱢᱩᱞᱤᱱ ᱮᱱᱟ᱾ ᱳᱭ ᱵᱤᱴᱤ, ᱦᱮᱸ, ᱟᱯᱮᱭᱟᱜ ᱠᱟᱛᱷᱟ ᱠᱚ ᱟᱸᱡᱚᱢ ᱠᱟᱛᱮ ᱜᱚᱥᱚ ᱢᱩᱞᱤᱱ ᱮᱱᱟ᱾ ᱪᱮᱫᱟᱜ ᱥᱮ ᱤᱧ ᱱᱤᱛᱚᱜ ᱵᱟᱲᱟᱭ ᱫᱟᱲᱮᱭᱟᱜ ᱠᱟᱱᱟ, ᱟᱯᱮ ᱠᱚᱣᱟᱜ ᱯᱷᱟᱹᱥᱞᱟᱹ ᱤᱱᱟᱹ ᱵᱚᱲᱮᱱᱟ᱾ ᱩᱰᱷᱟᱹᱣ ᱯᱮ ᱪᱮᱫ ᱠᱮᱜᱼᱟ? ᱱᱤᱛᱚᱜ ᱡᱟᱦᱟᱸ ᱛᱤᱨᱮ ᱵᱟᱝ ᱡᱟᱦᱟᱸ ᱛᱤᱨᱮ ᱟᱢ ᱟᱭᱳ ᱛᱟᱹᱠᱤᱱ ᱫᱚᱯᱮ ᱩᱰᱷᱟᱹᱣ ᱵᱟᱹᱜᱤᱭᱟᱞᱤᱧᱟ᱾ ᱵᱟᱝᱟ ᱵᱟ, ᱟᱢ ᱡᱟᱦᱟᱸᱢ ᱩᱭᱦᱟᱹᱨᱮᱜᱼᱟ, ᱚᱱᱟ ᱫᱚ ᱛᱤᱥ ᱨᱮᱦᱚᱸ ᱵᱟᱞᱮ ᱦᱩᱭ ᱦᱚᱪᱚᱣᱟᱜᱼᱟ᱾ ᱦᱚᱲ ᱫᱚ ᱱᱚᱣᱟ ᱡᱩᱜᱽ ᱨᱮᱱ ᱦᱚᱯᱚᱱ ᱡᱟᱱᱟᱢ ᱟᱭᱳ ᱵᱟᱵᱟ ᱠᱚ ᱰᱷᱤᱞᱟᱹᱣ ᱫᱟᱲᱮᱭᱟᱠᱚᱣᱟ᱾ ᱮᱱᱠᱷᱟᱱ ᱱᱩᱠᱩ ᱟᱵᱮᱱ ᱨᱮᱱ ᱦᱚᱯᱚᱱ ᱱᱚᱣᱟ ᱡᱩᱜᱽ ᱥᱟᱶ ᱠᱚ ᱛᱟᱲᱟᱢ ᱟᱠᱟᱫ ᱨᱮᱦᱚᱸ, ᱟᱵᱮᱱᱟᱜ ᱛᱟᱲᱟᱢ ᱰᱟᱦᱟᱨ ᱥᱟᱵ ᱠᱟᱛᱮ ᱫᱚ ᱵᱟᱠᱚ ᱛᱟᱲᱟᱢᱟ᱾ ᱦᱳᱭ ᱵᱟᱵᱟ, ᱟᱞᱮ ᱫᱚ ᱡᱟᱦᱟᱸ ᱨᱮᱜᱮ ᱞᱮ ᱛᱟᱦᱮᱱ, ᱡᱟᱦᱟᱸ ᱛᱤᱱᱟᱹᱜ ᱢᱟᱨᱟᱝ ᱢᱟᱨᱟᱝ ᱴᱷᱟᱶ ᱨᱮᱜᱮ ᱞᱮ ᱪᱟᱹᱠᱨᱤ, ᱟᱹᱵᱤᱱ ᱡᱟᱦᱟᱸ ᱞᱮᱠᱟ ᱟᱞᱮ ᱠᱚ ᱠᱷᱟᱹᱛᱤᱨ ᱫᱩᱠ ᱠᱚᱥᱴᱚ ᱵᱤᱱ ᱥᱟᱦᱟᱣ ᱠᱟᱜᱼᱟ, ᱚᱱᱠᱟ ᱜᱮ ᱯᱟᱪᱮᱫ ᱟᱞᱮ ᱦᱚᱸ ᱟᱹᱵᱤᱱ ᱠᱷᱟᱹᱛᱤᱨ ᱫᱩᱠ ᱠᱚᱥᱴᱚ ᱞᱮ ᱥᱟᱦᱟᱣᱟ᱾ ᱮᱱᱠᱷᱟᱱ ᱟᱹᱵᱤᱱᱟᱜ ᱢᱮᱫ ᱠᱷᱚᱱᱟᱜ ᱢᱮᱫ ᱫᱟᱜ ᱫᱚ ᱵᱟᱞᱮ ᱡᱚᱨᱚ ᱦᱚᱪᱚᱣᱟᱜᱼᱟ᱾ ᱦᱳᱭ ᱵᱟ, ᱚᱱᱟ ᱪᱮᱠᱟ ᱡᱚᱨ ᱛᱮ ᱟᱵᱮᱱ ᱥᱟᱢᱟᱝ ᱞᱮ ᱱᱮᱦᱚᱨᱚᱜ ᱠᱟᱱᱟ, ᱫᱟᱭᱟ ᱠᱟᱛᱮ ᱜᱚᱥᱚ ᱢᱮᱫ ᱫᱟᱜ ᱫᱚ ᱟᱞᱚᱵᱮᱱ ᱫᱮᱠᱷᱟᱣ ᱞᱮᱭᱟ᱾ ᱦᱳᱭ ᱵᱟ, ᱟᱵᱮᱱᱟᱜ ᱢᱮᱫ ᱫᱟᱜ ᱜᱚᱥᱚ ᱞᱮᱠᱷᱟᱱ ᱟᱞᱮᱭᱟᱜ ᱢᱚᱱᱮ ᱡᱤᱣᱤ ᱨᱟᱜᱟᱭ᱾ ᱟᱵᱮᱱ ᱠᱷᱚᱱ ᱢᱮᱫ ᱠᱷᱚᱱ ᱢᱮᱫ ᱫᱟᱜ ᱡᱚᱨᱚ ᱞᱮᱠᱷᱟᱱ ᱟᱞᱮᱭᱟᱜ ᱢᱚᱱ ᱛᱟᱞᱮ ᱠᱷᱟᱴᱚᱜᱼᱟ᱾ ᱦᱳᱭ ᱵᱟᱵᱟ, ᱟᱞᱮ ᱡᱚᱠᱷᱚᱱ ᱟᱹᱵᱤᱱᱟᱜ ᱫᱩᱞᱟᱹᱲ ᱥᱟᱦᱟ ᱠᱟᱛᱮ ᱛᱮᱦᱮᱧ ᱱᱚᱣᱟ ᱴᱷᱟᱶ ᱨᱮᱞᱮ ᱥᱮᱴᱮᱨ ᱟᱠᱟᱱᱟ, ᱟᱨ ᱡᱩᱫᱤ ᱟᱹᱵᱤᱱ ᱟᱞᱮ ᱠᱚ ᱠᱷᱟᱹᱛᱤᱨ ᱱᱚᱝᱠᱟ ᱵᱤᱱ ᱜᱚᱥᱚ ᱢᱩᱞᱤᱱᱚᱜᱼᱟ, ᱮᱱᱠᱷᱟᱱ ᱞᱮ ᱢᱚᱱᱮᱭᱟ ᱟᱞᱮᱭᱟᱜ ᱚᱞ ᱯᱟᱲᱦᱟᱣ ᱫᱚ ᱵᱮᱠᱟᱨ ᱜᱮ ᱛᱟᱞᱮᱭᱟ᱾ ᱵᱟᱝ ᱵᱤᱴᱤ, ᱵᱟᱝ ᱟᱭᱳ, ᱟᱯᱮᱭᱟᱜ ᱚᱞ ᱯᱟᱲᱦᱟᱣ ᱫᱚ ᱵᱟᱭ ᱵᱮᱠᱟᱨᱟ᱾ ᱤᱧ ᱵᱟᱰᱟᱭᱟᱹᱧ, ᱱᱤᱛᱚᱜᱟᱜ ᱡᱩᱜᱽ ᱨᱮ ᱚᱞ ᱯᱟᱲᱦᱟᱣ ᱵᱮᱜᱚᱨ ᱫᱚ ᱪᱮᱫ ᱦᱚᱸ ᱵᱟᱹᱱᱩᱜ ᱟᱹᱱᱤᱡ᱾ ᱛᱚᱵᱮ ᱚᱱᱟ ᱥᱟᱶᱛᱮ ᱱᱚᱣᱟ ᱦᱚᱧ ᱵᱟᱰᱟᱭᱟ, ᱡᱟᱦᱟᱸᱭ ᱦᱚᱲ ᱜᱮ ᱚᱞ ᱯᱟᱲᱦᱟᱣ ᱠᱟᱛᱮ ᱰᱷᱮᱨ ᱢᱟᱨᱟᱝ ᱢᱟᱨᱟᱝ ᱦᱚᱲ ᱠᱚ ᱵᱮᱱᱟᱜᱼᱟ, ᱩᱱᱠᱩᱣᱟᱜ ᱩᱭᱦᱟᱹᱨ ᱫᱚ ᱟᱹᱨᱩᱵ ᱜᱮᱛᱟ ᱠᱚᱣᱟ᱾ ᱰᱷᱮᱨ ᱫᱚ ᱵᱟᱥᱠᱮ ᱫᱟᱠᱟ ᱟᱨ ᱵᱟᱲᱜᱮ ᱟᱲᱟᱜ ᱡᱚᱢ ᱫᱚᱠᱚ ᱞᱟᱡᱟᱜᱼᱟ᱾ ᱯᱷᱩᱴᱟᱹ ᱜᱟᱢᱪᱷᱟ ᱟᱨ ᱯᱟᱦᱟᱲ ᱵᱟᱸᱫᱮ ᱫᱚ ᱢᱟᱹᱱ ᱛᱟᱠᱚ ᱠᱷᱟᱴᱚᱜᱼᱟ᱾ ᱪᱮᱫ ᱠᱟᱛᱷᱟ ᱢᱮᱢᱮᱱ ᱥᱟᱱᱟ ᱠᱟᱱᱟ? ᱤᱧ ᱫᱚ ᱱᱚᱣᱟ ᱜᱮ ᱢᱮᱢᱮᱱ ᱥᱟᱱᱟᱧ ᱠᱟᱱᱟ᱾ ᱤᱧ ᱛᱮᱦᱮᱧ ᱫᱷᱟᱹᱵᱤᱡ ᱡᱟᱦᱟᱸ ᱧᱮᱞ ᱟᱹᱜᱩᱭᱮᱫᱼᱟ, ᱱᱤᱭᱟᱹ ᱜᱤᱫᱽᱨᱟᱹ ᱠᱷᱚᱱᱟᱜ ᱱᱤᱛᱚᱜ ᱫᱷᱟᱹᱵᱤᱡ ᱤᱧ ᱡᱟᱦᱟᱸ ᱡᱟᱦᱟᱸ ᱠᱟᱛᱷᱟ ᱠᱚᱧ ᱞᱟᱹᱭ ᱟᱹᱜᱩ ᱟᱠᱟᱫ ᱯᱮᱭᱟ, ᱚᱱᱟ ᱠᱟᱛᱷᱟ ᱠᱚᱫᱚ ᱟᱯᱮᱭᱟᱜ ᱵᱚᱦᱚᱜ ᱦᱟᱛᱟᱝ ᱫᱚ ᱵᱟᱭ ᱛᱟᱹᱯᱩᱜ ᱟᱠᱟᱱ ᱛᱟᱯᱮᱭᱟ᱾ ᱤᱧᱟᱹᱜ ᱡᱚᱛᱚ ᱠᱟᱛᱷᱟ ᱯᱮ ᱚᱱᱮᱨᱟ ᱟᱠᱟᱫ ᱛᱤᱧᱟ᱾ ᱵᱟᱵᱟ, ᱟᱢᱟᱜ ᱠᱟᱛᱷᱟ ᱞᱮ ᱚᱱᱮᱨᱟ ᱟᱠᱟᱫ ᱨᱮᱦᱚᱸ ᱟᱵᱤᱱᱟᱜ ᱢᱟᱱ ᱢᱟᱛᱚ ᱵᱟᱝᱞᱮ ᱫᱷᱟᱥᱟᱣ ᱟᱠᱟᱫ ᱛᱟᱵᱮᱱᱟ᱾ ᱟᱨ ᱟᱢᱟᱜ ᱠᱟᱛᱷᱟ ᱡᱩᱫᱤ ᱵᱟᱞᱮ ᱚᱱᱮᱨᱟ ᱠᱮᱭᱟ, ᱤᱱᱟᱹ ᱠᱷᱟᱱ ᱫᱚ ᱯᱟᱞᱮᱱ ᱛᱮᱦᱮᱧ ᱱᱚᱣᱟ ᱴᱷᱟᱶ ᱨᱮᱫᱚ ᱵᱟᱝᱞᱮ ᱥᱮᱴᱮᱨ ᱫᱟᱲᱮᱭᱟᱜ ᱠᱮᱭᱟ ᱵᱟ᱾ ᱦᱳᱭ ᱵᱟᱵᱟ, ᱟᱢ ᱢᱟ ᱵᱟᱦᱟ ᱥᱚᱦᱨᱟᱭ ᱥᱩᱨ ᱨᱮ ᱢᱟᱱᱟ ᱞᱮ ᱛᱟᱦᱮᱸᱫ᱾ ᱞᱟᱹᱭᱟᱢ, ᱥᱟᱶᱛᱟ ᱨᱮᱭᱟᱜ ᱮᱱᱮᱡ ᱥᱮᱨᱮᱧ ᱪᱮᱫ ᱯᱮ, ᱥᱟᱶᱛᱟ ᱨᱮᱭᱟᱜ ᱵᱚᱸᱜᱟ ᱵᱩᱨᱩ ᱥᱮᱬᱟᱭ ᱯᱮ᱾ ᱵᱷᱟᱸᱰᱟᱱ ᱵᱟᱯᱞᱟ ᱥᱠᱩᱞ ᱪᱟᱞᱟᱜ ᱢᱟᱱᱟ ᱞᱮ ᱛᱟᱦᱮᱸᱫ᱾ ᱞᱟᱹᱭᱟᱢ, ᱥᱟᱶᱛᱟ ᱨᱮᱭᱟᱜ ᱟᱹᱨᱤᱪᱟᱹᱞᱤ ᱪᱮᱫ ᱯᱮ᱾ ᱵᱟᱵᱟ, ᱟᱢ ᱜᱮ ᱩᱭᱦᱟᱹᱨ ᱢᱮ, ᱟᱞᱮ ᱡᱩᱫᱤ ᱥᱟᱶᱛᱟ ᱨᱮᱭᱟᱜ ᱮᱱᱮᱡ ᱥᱮᱨᱮᱧ, ᱥᱟᱶᱛᱟ ᱨᱮᱭᱟᱜ ᱵᱚᱸᱜᱟ ᱵᱩᱨᱩ, ᱥᱟᱶᱛᱟ ᱨᱮᱭᱟᱜ ᱟᱹᱨᱤᱪᱟᱹᱞᱤ ᱪᱮᱫᱚᱜ ᱞᱟᱹᱜᱤᱫ ᱡᱩᱫᱤ ᱥᱠᱩᱞ ᱵᱟᱝᱞᱮ ᱪᱟᱞᱟᱣ ᱠᱚᱜᱼᱟ, ᱮᱱᱠᱷᱟᱱ ᱯᱟᱞᱮᱱ ᱛᱮᱦᱮᱧᱟᱜ ᱫᱤᱱ ᱨᱮ ᱱᱚᱣᱟ ᱴᱷᱟᱶ ᱨᱮ ᱵᱟᱝ ᱥᱮᱴᱮᱨ ᱠᱟᱛᱮ ᱞᱮᱯᱴᱟ ᱪᱮᱫᱟᱜ ᱡᱚᱜᱽ ᱢᱟᱹᱡᱷᱤᱭᱟᱜ ᱛᱟᱲᱟᱢ ᱦᱚᱨ ᱰᱟᱦᱟᱨ ᱨᱮᱜᱮ ᱛᱟᱦᱮᱸ ᱠᱚᱜᱼᱟ᱾ ᱦᱳᱭ ᱵᱟ, ᱛᱮᱦᱮᱧ ᱟᱞᱮ ᱱᱚᱣᱟ ᱥᱚᱢᱟᱡᱽ ᱥᱟᱶᱛᱟ ᱨᱮ ᱮᱱᱮᱡ ᱥᱮᱨᱮᱧ, ᱵᱚᱸᱜᱟ ᱵᱩᱨᱩ ᱟᱪᱟᱨ ᱵᱮᱣᱦᱟᱨ ᱵᱟᱞᱮ ᱵᱟᱲᱟᱭ ᱨᱮᱦᱚᱸ, ᱟᱵᱚ ᱥᱟᱶᱛᱟ ᱨᱮ ᱟᱞᱮᱭᱟᱜ ᱢᱟᱹᱱ ᱫᱚ ᱟᱹᱰᱤ ᱩᱥᱩᱞ ᱨᱮᱜᱮ ᱢᱮᱱᱟᱜᱼᱟ᱾ ᱟᱨ ᱟᱞᱮ ᱠᱷᱚᱱ ᱟᱯᱮᱭᱟᱜ ᱢᱟᱹᱱ ᱟᱹᱰᱤ ᱪᱮᱛᱟᱱ ᱨᱮᱜᱮ ᱢᱮᱱᱟᱜᱼᱟ᱾ ᱟᱨ ᱟᱞᱮ ᱠᱷᱚᱱ ᱡᱚᱛᱚ ᱠᱷᱚᱱ ᱢᱟᱲᱟᱝ ᱟᱵᱮᱱ ᱠᱚ ᱧᱩᱢ ᱵᱮᱱᱟ, ᱡᱟᱦᱟᱸᱭ ᱠᱚ ᱢᱮᱱᱟ ᱱᱩᱠᱩ ᱫᱚ ᱞᱩᱜᱩ ᱦᱟᱲᱟᱢ ᱦᱚᱯᱚᱱ ᱦᱚᱯᱚᱱ ᱮᱨᱟ ᱠᱟᱱᱟ ᱠᱚ᱾ ᱦᱳᱭ ᱵᱟ᱾ ᱟᱨ ᱤᱧ ᱫᱚ ᱱᱤᱭᱟᱹᱜᱤᱧ ᱢᱮᱱᱟ, ᱱᱤᱛ ᱫᱚ ᱟᱞᱮ ᱠᱚᱫᱚ ᱢᱟᱱᱟᱱ ᱚᱯᱷᱤᱥᱟᱨ, ᱟᱨ ᱟᱵᱮᱱ ᱫᱚ ᱟᱞᱮ ᱨᱮᱱ ᱡᱟᱱᱟᱢ ᱟᱭᱳ ᱵᱟᱵᱟ᱾ ᱚᱱᱟ ᱪᱤᱠᱟᱹ ᱟᱵᱮᱱ ᱱᱚᱝᱠᱟ ᱡᱟᱦᱟᱱᱟᱜ ᱟᱞᱚᱵᱮᱱ ᱠᱟᱹᱢᱤᱭᱟ, ᱡᱟᱦᱟᱸᱛᱮ ᱟᱞᱮᱭᱟᱜ ᱚᱯᱚᱢᱟᱱ ᱦᱩᱭᱩᱜ ᱢᱟ᱾ ᱢᱤᱫ ᱠᱟᱛᱷᱟ ᱛᱤᱧ ᱞᱟᱹᱭᱟ, ᱱᱤᱛ ᱟᱵᱚᱣᱟᱜ ᱱᱚᱣᱟ ᱵᱟᱠᱷᱳᱞ ᱫᱚ ᱦᱟᱭ ᱥᱳᱥᱟᱭᱴᱤ ᱨᱮ ᱞᱮᱠᱷᱟ ᱟᱠᱟᱱᱟ᱾ ᱤᱱᱟᱹ ᱠᱷᱟᱱ ᱛᱟᱦᱮᱸ ᱦᱚᱸ ᱚᱱᱠᱟ ᱜᱮ ᱛᱟᱦᱮᱸ ᱦᱩᱭᱩᱜ ᱛᱟᱵᱚᱱᱟ ᱵᱟ᱾ ᱛᱟᱦᱮᱸ ᱞᱤᱧ ᱵᱮᱴᱟ, ᱛᱟᱦᱮᱸ ᱞᱤᱧ᱾ ᱟᱵᱮᱱ ᱡᱟᱦᱟᱸ ᱞᱮᱠᱟ ᱵᱮᱱ ᱢᱮᱛᱟ ᱞᱤᱧᱟ, ᱟᱹᱞᱤᱧ ᱟᱵᱮᱱ ᱥᱟᱹᱲᱤ ᱫᱚ ᱚᱱᱠᱟ ᱜᱮᱞᱤᱧ ᱛᱟᱦᱮᱱᱟ᱾ ᱛᱚᱵᱮ ᱵᱮᱴᱟ, ᱦᱟᱭ ᱥᱳᱥᱟᱭᱴᱤ ᱨᱮ ᱚᱠᱟ ᱞᱮᱠᱟ ᱛᱟᱦᱮᱱ ᱦᱩᱭᱩᱜᱼᱟ, ᱚᱱᱟ ᱢᱟ ᱵᱟᱹᱞᱤᱧ ᱵᱟᱲᱟᱭᱟ᱾ ᱛᱚᱵᱮ ᱛᱮᱦᱮᱧ ᱟᱹᱞᱤᱧ ᱠᱟᱛᱷᱟ ᱞᱤᱧ ᱮᱢᱟᱯᱮ ᱠᱟᱱᱟ, ᱟᱹᱞᱤᱧ ᱟᱭᱳ ᱵᱟᱵᱟ ᱠᱷᱟᱹᱛᱤᱨ ᱟᱯᱮ ᱠᱚᱣᱟᱜ ᱵᱚᱦᱚᱜ ᱫᱚ ᱵᱟᱝᱞᱤᱧ ᱛᱤᱨᱩᱵ ᱦᱚᱪᱚᱣᱟᱜᱼᱟ ᱵᱟᱵᱟ᱾ ᱟᱨ ᱟᱞᱮ ᱦᱚᱸ ᱛᱮᱦᱮᱧ ᱠᱟᱛᱷᱟ ᱞᱮ ᱮᱢᱟᱵᱮᱱ ᱠᱟᱱᱟ, ᱟᱞᱮ ᱠᱷᱟᱹᱛᱤᱨ ᱡᱤᱵᱚᱱ ᱨᱮ ᱟᱵᱮᱱᱟᱜ ᱢᱮᱫ ᱠᱷᱚᱱ ᱢᱮᱫ ᱫᱟᱜ ᱫᱚ ᱛᱤᱥ ᱦᱚᱸ ᱵᱟᱞᱮ ᱡᱚᱨᱚ ᱦᱚᱪᱚᱣᱟᱜᱼᱟ ᱵᱟ᱾ ᱦᱳᱭ ᱵᱮᱴᱟ, ᱟᱯᱮ ᱡᱟᱦᱟᱱᱟᱜ ᱜᱮ ᱠᱟᱹᱢᱤ ᱯᱮ, ᱮᱱᱠᱷᱟᱱ ᱚᱱᱠᱟᱱ ᱡᱤᱱᱤᱥ ᱟᱞᱚᱯᱮ ᱠᱟᱹᱢᱤᱭᱟ, ᱡᱟᱦᱟᱸᱛᱮ ᱟᱢᱟᱜ ᱠᱟᱛᱷᱟ ᱜᱮ ᱡᱟᱹᱥᱛᱤ ᱞᱟᱜᱟᱜᱼᱟ᱾ ᱚᱱᱠᱟ ᱤᱧᱟᱹᱜ ᱢᱮᱫ ᱫᱟᱜ ᱡᱚᱨᱚ ᱨᱮᱦᱚᱸ ᱟᱹᱛᱩ ᱵᱟᱭ ᱞᱚᱦᱚᱫᱚᱜᱼᱟ᱾ ᱢᱮᱱᱠᱷᱟᱱ ᱟᱢ ᱵᱟᱵᱟᱭ ᱨᱟᱜ ᱞᱮᱠᱷᱟᱱ ᱱᱚᱣᱟ ᱜᱚᱴᱟ ᱫᱤᱥᱚᱢ ᱠᱚ ᱦᱤᱡᱩᱜᱼᱟ ᱵᱮᱴᱟ᱾ ᱦᱳᱭ ᱵᱮᱴᱟ, ᱱᱮᱛᱟᱨ ᱟᱢ ᱵᱟᱵᱟ ᱟᱯᱮ ᱠᱷᱟᱹᱛᱤᱨ ᱟᱹᱰᱤ ᱫᱩᱠ ᱠᱚᱥᱴᱚ ᱥᱟᱦᱟᱣ ᱠᱟᱜᱼᱟ᱾ ᱚᱱᱠᱟ ᱤᱧ ᱦᱚᱸ ᱵᱷᱟᱜᱮ ᱵᱟᱹᱲᱤᱡ ᱢᱟ ᱠᱷᱟᱹᱞᱤ ᱡᱟᱱᱟᱢ ᱜᱮ ᱡᱟᱱᱟᱢ ᱟᱠᱟᱫ ᱜᱮᱭᱟ᱾ ᱢᱮᱱᱠᱷᱟᱱ ᱟᱢ ᱵᱟᱵᱟ ᱫᱚ